ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮᱭᱟᱜ ᱩᱥᱟ ᱨᱮ ᱵᱷᱟᱨᱚᱛᱤᱭᱚ ᱠᱨᱤᱥᱤ ᱠᱷᱚᱸᱫᱽᱨᱚᱸᱫᱽ ᱜᱟᱶᱛᱟ ᱨᱮ ᱯᱤᱮᱢ ᱠᱤᱥᱟᱱ ᱥᱚᱢᱢᱟᱱ ᱦᱮᱞᱢᱮᱞ 2022 ᱨᱮᱭᱟᱜ ᱮ ᱩᱰᱷᱟᱹᱣ ᱟᱠᱟᱫᱟ᱾ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱠᱚ ᱠᱷᱚᱱ 13,000 ᱪᱟᱹᱥᱤ ᱟᱨ 1500 ᱞᱮᱠᱟ ᱠᱨᱤᱥᱤ ᱥᱴᱟᱨᱴᱟᱯ ᱱᱚᱣᱟ ᱨᱮᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱱᱚᱣᱟ ᱦᱮᱞᱢᱮᱞ ᱨᱮᱭᱟᱜ ᱩᱰᱷᱟᱹᱣ ᱛᱟᱭᱚᱢ ᱮ ᱢᱮᱱ ᱠᱟᱫᱟ ᱡᱮ ᱠᱨᱤᱥᱤ ᱞᱟᱦᱟᱱᱛᱤ ᱨᱮ ᱟᱡᱟᱜ ᱥᱚᱨᱠᱟᱨ ᱫᱚ ᱟᱭᱢᱟ ᱞᱮᱠᱟᱱᱟᱜ ᱠᱟᱹᱢᱤ ᱦᱚᱨᱟᱭ ᱥᱟᱵ ᱟᱠᱟᱫᱟ᱾ ᱱᱮ ᱦᱟᱹᱵᱤᱡ ᱛᱮ ᱯᱤᱮᱢ ᱠᱨᱤᱥᱤ ᱥᱚᱢᱢᱟᱱ ᱱᱤᱫᱷᱤ ᱯᱟᱱᱛᱷᱟ ᱨᱮ 2 ᱞᱟᱠᱷ ᱠᱟᱨᱳᱲ ᱴᱟᱠᱟ ᱠᱷᱚᱱ ᱦᱚᱸ ᱵᱟᱹᱲᱛᱤ ᱪᱟᱹᱥᱤ ᱠᱚᱣᱟᱜ ᱮᱠᱟᱣᱩᱱᱴ ᱨᱮ ᱠᱳᱞ ᱟᱠᱟᱱᱟ᱾ ᱦᱤᱢᱟᱪᱚᱞ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱭᱟᱜ ᱱᱳᱴᱤᱥ ᱡᱟᱹᱨᱤ ᱥᱟᱶ ᱥᱟᱶᱛᱮ ᱛᱮᱦᱮᱧ ᱠᱷᱚᱱ ᱵᱟᱪᱷᱱᱤ ᱥᱟᱠᱟᱢ ᱫᱟᱹᱠᱷᱤᱞ ᱨᱮᱭᱟᱜ ᱠᱟᱹᱢᱤ ᱦᱚᱨᱟ ᱮᱦᱚᱵ ᱟᱠᱟᱱᱟ᱾ 25 ᱚᱠᱴᱳᱵᱚᱨ ᱵᱟᱪᱷᱱᱤ ᱥᱟᱠᱟᱢ ᱫᱟᱹᱠᱷᱤᱞ ᱨᱮᱭᱟᱜ ᱢᱩᱪᱟᱹᱫ ᱢᱟᱦᱟ ᱠᱟᱱᱟ᱾ 27 ᱚᱠᱴᱳᱵᱚᱨ ᱚᱱᱟ ᱠᱚ ᱵᱟᱪᱷᱱᱤ ᱥᱟᱠᱟᱢ ᱵᱤᱰᱟᱹᱣ ᱠᱟᱛᱮ ᱠᱚ ᱧᱮᱞᱟ᱾ 12 ᱱᱚᱵᱷᱮᱢᱵᱚᱨ ᱵᱷᱳᱴ ᱟᱛᱟᱝᱚᱜᱼᱟ᱾ ᱵᱷᱳᱴ ᱞᱮᱠᱷᱟ ᱫᱚ ᱦᱩᱭᱩᱜᱼᱟ 8 ᱰᱤᱥᱮᱢᱵᱚᱨ᱾ ᱵᱤᱥᱤᱥᱤᱟᱭ ᱨᱮᱱ ᱵᱤᱫᱟᱹᱭ ᱟᱠᱟᱱᱮ ᱥᱟᱵᱷᱟ ᱢᱩᱠᱷᱤᱭᱟᱹ ᱥᱚᱣᱨᱚᱵᱷ ᱜᱟᱝᱜᱩᱞᱤ ᱫᱚ ᱟᱭᱥᱤᱥᱤ ᱨᱮ ᱠᱳᱞᱮ ᱞᱟᱹᱜᱤᱫ ᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤᱭ ᱱᱮᱦᱚᱨ ᱟᱠᱟᱣᱫᱮᱭᱟ᱾ ᱩᱛᱛᱚᱨ ᱵᱚᱝᱜᱚ ᱥᱟᱸᱜᱷᱟᱨ ᱢᱟᱲᱟᱝ ᱛᱮᱦᱮᱧ ᱛᱤᱠᱤᱱ ᱫᱚᱢᱫᱚᱢ ᱩᱰᱟᱹᱱ ᱜᱷᱟᱹᱴᱤ ᱨᱮ ᱠᱷᱚᱵᱚᱨᱤᱭᱟᱹ ᱠᱚᱣᱟᱜ ᱦᱮᱞᱢᱮᱞ ᱨᱮ ᱩᱱᱤ ᱫᱚ ᱱᱚᱣᱟᱭ ᱢᱮᱱ ᱟᱠᱟᱫᱟ᱾ ᱥᱩᱯᱨᱤᱢ ᱠᱳᱨᱴ ᱟᱜ ᱪᱷᱟᱹᱲ ᱥᱟᱠᱟᱢ ᱢᱮᱱᱟᱜ ᱨᱮᱦᱚᱸ ᱥᱚᱣᱨᱚᱵᱷ ᱜᱟᱝᱜᱩᱞᱤ ᱫᱚ ᱵᱤᱥᱤᱥᱤᱟᱭ ᱨᱮᱱ ᱥᱟᱵᱷᱟ ᱢᱩᱠᱷᱤᱭᱟᱹ ᱠᱷᱚᱱ ᱵᱮᱼᱟᱹᱱ ᱦᱚᱨᱟ ᱛᱮᱠᱚ ᱚᱪᱚᱜ ᱟᱠᱟᱫᱮᱭᱟ ᱢᱮᱱᱛᱮ ᱢᱩᱠᱷᱭᱟᱹ ᱢᱚᱱᱛᱨᱤ ᱫᱚ ᱞᱟᱹᱞᱤᱥ ᱟᱠᱟᱫᱟᱭ᱾ ᱛᱟᱞᱟᱱ ᱵᱟᱹᱱᱤᱡᱽ ᱟᱨ ᱵᱤᱨᱤᱫ ᱢᱚᱱᱛᱨᱤ ᱢᱟᱱᱚᱛᱟᱱ ᱯᱤᱭᱩᱥ ᱜᱳᱭᱮᱞ ᱮ ᱢᱮᱱ ᱟᱠᱟᱫᱟ, ᱠᱮᱱᱫᱨᱚ ᱫᱚ ᱯᱮᱴᱮᱱᱴ ᱟᱹᱱ ᱟᱨᱦᱚᱸ ᱥᱚᱦᱚᱡ ᱠᱟᱜ ᱞᱟᱹᱜᱤᱫ ᱛᱮ ᱚᱱᱟ ᱫᱚᱭ ᱟᱹᱨᱩ ᱯᱷᱮᱨᱟᱣᱟ᱾ ᱱᱚᱣᱟ ᱱᱟᱣᱟ ᱟᱹᱱ ᱟᱨᱦᱚᱸ ᱟᱞᱜᱟ ᱟᱨ ᱢᱚᱡᱽ ᱛᱮ ᱵᱮᱱᱟᱣ ᱨᱟᱠᱟᱵ ᱞᱟᱹᱜᱤᱫ ᱥᱟᱱᱟᱢ ᱠᱚᱴᱷᱮᱱ ᱩᱱᱤ ᱫᱚ ᱥᱚᱞᱦᱟᱭ ᱠᱷᱚᱡ ᱟᱠᱟᱫᱟ᱾ ᱟᱭᱟᱭᱴᱤ ᱢᱟᱫᱽᱨᱟᱡᱽ ᱨᱤᱥᱟᱨᱪ ᱯᱟᱨᱠ ᱨᱮ ᱯᱟᱹᱴᱷᱩᱣᱟᱹ ᱠᱚ ᱥᱟᱶᱛᱮ ᱩᱱᱤ ᱫᱚᱭ ᱧᱟᱯᱟᱢ ᱞᱮᱱ ᱛᱟᱦᱮᱱᱟ᱾ ᱩᱱᱤ ᱫᱚᱭ ᱢᱮᱱ ᱟᱠᱟᱫᱟ ᱡᱮ ᱜᱚᱴᱟ ᱯᱮᱴᱮᱱᱴ ᱟᱹᱱ ᱨᱮᱭᱟᱜ ᱠᱟᱹᱢᱤ ᱦᱚᱨᱟ ᱫᱚ ᱚᱱᱞᱟᱭᱤᱱ ᱨᱮ ᱯᱩᱨᱟᱹᱣᱚᱜᱼᱟ᱾ ᱥᱠᱩᱞ ᱥᱟᱨᱵᱷᱤᱥ ᱠᱚᱢᱤᱥᱚᱱ, ᱮᱥᱮᱥᱥᱤ, ᱫᱚ ᱪᱮᱪᱮᱫ ᱢᱟᱦᱟᱥᱚᱭ ᱨᱮ ᱪᱟᱹᱠᱨᱤ ᱠᱚ ᱧᱟᱢ ᱟᱠᱟᱫ ᱛᱚᱯᱚᱥᱤᱞᱤ ᱡᱚᱱᱚᱡᱟᱹᱛᱤ ᱜᱟᱶᱛᱟ ᱨᱮ ᱥᱮᱞᱮᱫ ᱨᱟᱹᱥᱤᱭᱟᱹ ᱠᱚᱣᱟᱜ ᱠᱟᱥᱴ ᱥᱟᱨᱴᱤᱯᱷᱤᱠᱮᱴ ᱠᱚ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱢᱚᱦᱚᱠᱩᱢᱟ ᱥᱟᱥᱚᱱᱤᱭᱟᱹ ᱠᱚ ᱪᱤᱴᱷᱤᱭ ᱚᱞ ᱟᱠᱟᱣᱟᱫ ᱠᱚᱣᱟ᱾ ᱡᱟᱹᱛᱤ ᱚᱱᱩᱯᱩᱨᱚᱢ ᱥᱟᱠᱟᱢ ᱡᱟᱹᱪᱟᱹᱭ ᱞᱟᱹᱜᱤᱫ ᱛᱮ 32 ᱡᱚᱱᱟ ᱢᱚᱦᱚᱠᱩᱢᱟ ᱥᱟᱥᱚᱱᱤᱭᱟᱹ ᱴᱷᱮᱱ ᱪᱤᱴᱷᱤ ᱠᱚ ᱠᱳᱞ ᱟᱠᱟᱫᱟ᱾ ᱥᱟᱶᱛᱮ ᱠᱚᱢᱤᱥᱚᱱ ᱥᱮᱡ ᱠᱷᱚᱱ ᱚᱱᱟ ᱠᱚ ᱡᱮᱞᱟ ᱨᱮ ᱪᱟᱹᱠᱨᱤ ᱠᱟᱱ ᱠᱚᱣᱟᱜ ᱧᱩᱛᱩᱢ ᱠᱚ ᱨᱮᱭᱟᱜ ᱞᱤᱥᱴ ᱦᱚᱸ ᱠᱳᱞ ᱟᱠᱟᱱᱟ ᱢᱮᱱᱛᱮ ᱠᱚᱢᱤᱥᱚᱱ ᱚᱱᱚᱲ ᱨᱮ ᱵᱟᱰᱟᱭ ᱧᱟᱢ ᱟᱠᱟᱱᱟ᱾ ᱢᱮᱱ ᱛᱚᱨᱟ ᱜᱟᱱᱚᱜᱼᱟ, ᱯᱷᱮᱠ ST certificate ᱵᱮᱣᱦᱟᱨ ᱠᱟᱛᱮ ᱟᱭᱢᱟ ᱵᱮᱼᱟᱹᱫᱤᱵᱟᱹᱥᱤ ᱯᱨᱟᱨᱛᱷᱤ 9 ᱟᱨ 10ᱟᱜ ᱠᱞᱟᱥ ᱨᱮ ᱨᱤᱡᱟᱨᱵᱷ ᱯᱳᱥᱴ ᱨᱮ ᱪᱟᱹᱠᱨᱤ ᱠᱚ ᱧᱟᱢ ᱟᱠᱟᱫᱟ ᱢᱮᱱᱛᱮ ᱞᱟᱹᱞᱤᱥ ᱨᱟᱠᱟᱵ ᱟᱠᱟᱱ ᱨᱮ ᱠᱳᱞᱠᱟᱛᱟ ᱦᱟᱭᱠᱳᱨᱴ ᱫᱚ ᱠᱚᱢᱤᱥᱚᱱ ᱡᱟᱹᱛᱤ ᱚᱱᱩᱯᱚᱨᱚᱢ ᱥᱟᱠᱟᱢ ᱛᱟᱱᱟᱪ ᱛᱚᱞᱟᱥ ᱠᱟᱛᱮ ᱧᱮᱞ ᱞᱟᱹᱜᱤᱫ ᱮ ᱦᱩᱠᱩᱢ ᱟᱠᱟᱣᱫᱮᱭᱟ᱾ ᱢᱤᱫ ᱳᱵᱷᱟᱨ ᱨᱮ ᱯᱮᱭᱟ ᱩᱭᱠᱮᱴ ᱧᱟᱢ ᱠᱟᱛᱮ ᱵᱨᱤᱥᱵᱮᱱ ᱨᱮᱭᱟᱜ ᱥᱟᱯᱲᱟᱣ ᱢᱮᱪ ᱨᱮ ᱚᱥᱴᱨᱮᱞᱤᱭᱟ ᱵᱤᱨᱩᱫᱽ ᱨᱮ ᱵᱷᱟᱨᱚᱛᱟᱜ ᱡᱤᱛᱠᱟᱹᱨᱚᱜ ᱨᱮ ᱢᱚᱦᱚᱢᱢᱚᱫᱽ ᱥᱟᱢᱤ ᱫᱚ ᱟᱥᱚᱞ ᱩᱛᱟᱹᱨ ᱞᱟᱹᱣᱲᱤ ᱟᱠᱟᱱᱟᱭ᱾ ᱢᱩᱪᱟᱹᱫ ᱳᱵᱷᱟᱨ ᱨᱮ ᱡᱤᱛᱠᱟᱹᱨᱚᱜ ᱞᱟᱹᱜᱤᱫ ᱛᱮ ᱚᱥᱴᱨᱮᱞᱤᱭᱟᱣᱟᱜ ᱫᱚ 11 ᱨᱟᱱ ᱨᱮᱭᱟᱜ ᱡᱟᱹᱨᱩᱲ ᱛᱟᱦᱮᱸ ᱠᱟᱱᱟ᱾ 4 ᱨᱟᱱ ᱨᱮ ᱥᱟᱢᱤ ᱫᱚ ᱯᱮᱭᱟ ᱩᱭᱠᱮᱴ ᱦᱟᱢᱮᱴ ᱟᱠᱟᱫᱟᱭ, ᱢᱤᱫ ᱦᱚᱲ ᱫᱚ ᱨᱟᱱ ᱟᱣᱩᱴ ᱟᱠᱟᱱᱟᱭ᱾ 6 ᱨᱟᱱ ᱨᱮ ᱵᱷᱟᱨᱚᱛ ᱫᱚᱭ ᱡᱤᱛᱠᱟᱹᱨ ᱟᱠᱟᱱᱟ᱾ ᱴᱤ20 ᱵᱤᱥᱥᱚᱠᱟᱯ ᱮᱛᱚᱦᱚᱵ ᱨᱮ ᱛᱮᱦᱮᱧᱟᱜ ᱱᱚᱣᱟ ᱡᱤᱛᱠᱟᱹᱨᱚᱜ ᱫᱚ ᱵᱷᱟᱨᱚᱛᱟᱜ ᱢᱚᱱᱮ ᱨᱮ ᱫᱟᱲᱮᱭ ᱵᱟᱲᱦᱟᱣᱟ ᱢᱮᱱᱛᱮ ᱢᱚᱱᱮᱜ ᱠᱟᱱᱟ᱾ ᱛᱮᱦᱮᱧ ᱫᱚ ᱡᱟᱹᱱᱟᱹᱛᱟᱹᱨᱤᱭᱟᱹ ᱨᱮᱸᱜᱮᱡ ᱥᱟᱦᱟᱭ ᱢᱟᱦᱟ ᱠᱟᱱᱟ᱾ ᱱᱮᱥ ᱱᱚᱣᱟ ᱢᱟᱦᱟ ᱢᱟᱱᱟᱣ ᱨᱮᱭᱟᱜ ᱢᱩᱞ ᱩᱭᱦᱟᱹᱨ ᱫᱚ ᱠᱟᱱᱟ Dignity for All in Practice᱾ 1987 ᱥᱟᱞ ᱨᱮᱭᱟᱜ 17 ᱚᱠᱴᱳᱵᱚᱨ ᱯᱮᱨᱤᱥ ᱨᱮᱭᱟᱜ ᱴᱨᱳᱠᱟᱰᱮᱨᱳ ᱨᱮ 1 ᱞᱟᱠᱷ ᱠᱷᱚᱱ ᱵᱟᱹᱲᱛᱤ ᱦᱚᱲ ᱡᱟᱨᱣᱟ ᱠᱟᱛᱮ ᱜᱩᱦᱟᱹᱨ ᱞᱮᱫ ᱛᱟᱦᱮᱸ ᱠᱚ ᱡᱮ ᱨᱮᱸᱜᱮᱡ ᱫᱚ ᱟᱥᱚᱞ ᱨᱮ ᱢᱟᱱᱣᱟ ᱟᱹᱭᱫᱟᱹᱨ ᱛᱟᱞᱚᱢ ᱯᱟᱨᱚᱢ ᱨᱮᱭᱟᱜ ᱠᱟᱱᱟ ᱟᱨ ᱫᱤᱥᱩᱣᱟᱹ ᱠᱚᱣᱟᱜ ᱠᱚᱢ ᱩᱛᱟᱹᱨ ᱟᱹᱭᱫᱟᱹᱨ ᱠᱚ ᱢᱟᱱᱚᱛᱟᱜ ᱞᱮᱠ ᱠᱟᱱᱟ᱾ ᱱᱟᱜᱟᱢ ᱟᱱᱟᱜ ᱱᱚᱣᱟ ᱢᱟᱦᱟ ᱫᱚ ᱫᱮᱥ ᱢᱟᱦᱟᱞ ᱥᱟᱡᱷᱟ ᱥᱟᱵᱷᱟ ᱨᱮ 1992 ᱥᱟᱞ ᱨᱮᱭᱟᱜ ᱫᱩᱯᱲᱩᱵ ᱨᱮ ᱡᱟᱹᱱᱟᱹᱛᱤᱭᱟᱹᱨᱤ ᱨᱮᱸᱜᱮᱡ ᱥᱟᱦᱟ ᱢᱟᱦᱟ ᱞᱮᱠᱟᱛᱮ ᱟᱸᱜᱚᱪ ᱟᱠᱟᱱᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱠᱚᱣᱟᱜ ᱞᱮᱠᱷᱟ ᱫᱚ ᱟᱹᱰᱤ ᱜᱮ ᱠᱚᱢ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱛᱮᱦᱮᱧ ᱥᱮᱛᱟᱜ ᱨᱮᱭᱟᱜ ᱱᱳᱴᱤᱥ ᱨᱮ ᱱᱟᱣᱟ ᱠᱟᱹᱨᱤᱛᱮ 2056 ᱡᱚᱱᱟ ᱱᱚᱣᱟ ᱨᱩᱣᱟᱹ ᱨᱮᱠᱚ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱱᱤᱭᱟᱹ ᱚᱠᱛᱮ ᱨᱮ 1841 ᱡᱚᱱᱟ ᱱᱚᱣᱟ ᱨᱩᱣᱟᱹ ᱠᱷᱚᱱ ᱠᱚ ᱪᱮᱴᱷᱟᱣ ᱟᱠᱟᱱᱟ᱾ ᱱᱮ ᱦᱟᱹᱵᱤᱡ ᱛᱮ 219 ᱠᱟᱨᱳᱲ 33 ᱞᱟᱠᱷ ᱠᱷᱚᱱ ᱦᱚᱸ ᱵᱟᱹᱲᱛᱤ ᱦᱚᱲ ᱠᱳᱵᱷᱤᱰ ᱴᱤᱠᱟᱹ ᱨᱮᱭᱟᱜ ᱰᱳᱡᱽ ᱠᱚ ᱮᱢ ᱟᱠᱟᱣᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ᱾